ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱟᱹᱰᱤ ᱥᱟᱨᱦᱟᱣ ᱤᱧ ᱪᱟᱞ ᱟᱠᱚᱣᱟ ᱯᱳᱭᱞᱳ ᱨᱮ ᱩᱱᱠᱩ ᱵᱟᱵᱚ ᱡᱚᱲᱟᱭ ᱨᱮᱱ ᱠᱚᱲᱟ ᱠᱚ, ᱡᱟᱦᱟᱸ ᱛᱤᱱᱟᱹᱜ ᱜᱮ ᱢᱮᱢᱵᱚᱨ ᱢᱟᱱᱮ ᱥᱟᱯᱷᱟ ᱠᱟᱹᱢᱤ ᱨᱮᱠᱚ ᱪᱷᱩᱴᱟᱹᱣ ᱟᱠᱟᱱᱟ, ᱟᱠᱚᱣᱟᱜ ᱠᱞᱚᱵᱽ ᱯᱟᱥᱴᱟ ᱠᱷᱚᱡ ᱡᱟᱦᱟᱸ ᱛᱤᱱᱟᱹᱜ ᱜᱮ ᱚᱱᱟ ᱠᱞᱚᱵᱽ ᱨᱮ ᱢᱮᱢᱵᱚᱨ ᱢᱮᱱᱟᱜ ᱠᱟᱜ ᱠᱚᱣᱟ, ᱡᱚᱛᱚ ᱦᱚᱲ ᱜᱮ ᱢᱮᱥᱟ ᱠᱟᱛᱮᱫ ᱡᱟᱦᱩ ᱟᱹᱰᱤ ᱠᱩᱨᱩᱢᱩᱴᱩ ᱠᱚ ᱪᱷᱩᱴᱟᱹᱣ ᱟᱠᱟᱱᱟ᱾ ᱟᱨᱮᱞ ᱧᱩᱨ ᱛᱮ ᱡᱟᱦᱟᱸ ᱞᱮᱠᱟ ᱚᱲᱟᱜ ᱫᱩᱣᱟᱹᱨ ᱠᱚ ᱪᱷᱤᱱ ᱪᱷᱚᱛᱚᱨ ᱞᱮᱱᱟ, ᱮᱡᱵᱮᱥᱴᱟᱨ ᱠᱚ, ᱴᱟᱭᱤᱞᱥ ᱠᱚ ᱦᱟᱱᱛᱮ ᱱᱟᱛᱮ ᱪᱟᱵᱟ ᱞᱮᱱᱟ, ᱯᱩᱨᱟᱹ ᱮᱨᱤᱭᱟ ᱨᱮ ᱯᱩᱨᱟᱹ ᱯᱮᱨᱮᱡ ᱞᱮᱱᱟ ᱦᱟᱱᱛᱮ ᱱᱟᱛᱮ᱾ ᱛᱚ ᱚᱱᱟ ᱠᱚ ᱥᱟᱯᱷᱟ ᱠᱮᱜᱼᱟ ᱠᱚ ᱵᱟᱵᱚ ᱡᱚᱲᱟᱭ ᱨᱮᱱ ᱠᱚᱲᱟ ᱢᱮᱥᱟ ᱠᱟᱛᱮᱫ, ᱟᱹᱰᱤ ᱠᱩᱨᱩᱢᱩᱴᱩ ᱪᱷᱩᱴᱟᱹᱣ ᱠᱟᱛᱮᱫ ᱡᱟᱦᱩ ᱠᱚ ᱯᱷᱟᱨᱪᱟ ᱯᱷᱟᱹᱨᱪᱤ ᱠᱟᱹᱢᱤ ᱦᱚᱨᱟ ᱠᱚ ᱥᱟᱯᱷᱟ ᱯᱷᱟᱨᱪᱟ ᱠᱮᱜᱼᱟ᱾ ᱚᱱᱟ ᱵᱟᱠᱷᱨᱟ ᱜᱮ ᱤᱧ ᱯᱟᱥᱴᱟ ᱠᱷᱚᱡ ᱟᱨ ᱵᱟᱝ ᱵᱤ ᱮᱥ ᱮᱱᱴᱟᱨᱴᱮᱱᱢᱮᱱᱴ ᱯᱟᱥᱴᱟ ᱠᱷᱚᱡ ᱟᱹᱰᱤ ᱟᱹᱰᱤ ᱥᱟᱨᱦᱟᱣ᱾ ᱟᱫᱚ ᱠᱷᱚᱵᱚᱨ ᱠᱚ ᱥᱮᱴᱮᱨ ᱮᱱᱟ ᱟᱹᱞᱤᱧ ᱴᱷᱮᱡ, ᱟᱨ ᱵᱟᱝ ᱱᱤᱭᱩᱡᱽ ᱠᱚᱨᱮ ᱠᱟᱹᱴᱤᱡ ᱧᱮᱞ ᱵᱟᱲᱟ ᱦᱩᱭᱱᱟ, ᱯᱮᱯᱟᱨ ᱠᱚᱨᱮ ᱩᱱᱠᱩᱣᱟᱜ ᱠᱟᱛᱷᱟ ᱠᱚ ᱨᱟᱠᱟᱵ ᱟᱠᱟᱱᱟ, ᱛᱚ ᱟᱹᱰᱤ ᱟᱹᱰᱤ ᱥᱟᱨᱦᱟᱣ ᱚᱱᱟ ᱠᱷᱟᱹᱛᱤᱨ᱾ ᱛᱚ ᱱᱚᱣᱟ ᱦᱩᱭᱩᱜ ᱠᱟᱱᱟ ᱯᱩᱭᱞᱩ ᱠᱟᱛᱷᱟ, ᱥᱟᱨᱦᱟᱣᱤᱧ ᱪᱟᱞᱟᱜ ᱠᱚᱣᱟ᱾ ᱫᱚᱥᱟᱨ ᱠᱟᱛᱷᱟ ᱫᱚ ᱦᱩᱭᱩᱜ ᱠᱟᱱᱟ, ᱟᱫᱚ ᱦᱟᱸᱜ ᱡᱟᱦᱟᱸ ᱛᱤᱱᱟᱹᱜ ᱜᱮ ᱠᱷᱚᱛᱤᱜᱨᱚᱥᱛᱚ ᱚᱲᱟᱜ ᱛᱟᱦᱮᱸ ᱠᱟᱱᱟ ᱟᱵᱚ ᱵᱤᱥᱚᱭ ᱮᱨᱤᱭᱟ ᱨᱮ, ᱟᱫᱚ ᱩᱱᱠᱩ ᱠᱚ ᱦᱟᱸᱜ ᱛᱤᱱᱟᱹᱜ ᱢᱟᱛᱨᱟ ᱨᱮ ᱧᱟᱢ ᱠᱟᱜᱼᱟ ᱠᱚ ᱥᱮ ᱵᱟᱠᱚ ᱧᱟᱢ ᱠᱟᱜᱼᱟ ᱴᱟᱠᱟ ᱠᱟᱹᱣᱰᱤ ᱠᱚ, ᱡᱟᱦᱟᱸ ᱞᱮᱠᱟ ᱩᱱᱠᱩ ᱮᱴᱠᱮᱴᱚᱬᱮ ᱨᱮᱠᱚ ᱛᱟᱦᱮᱸ ᱠᱟᱱᱟ, ᱢᱚᱱᱛᱨᱤ ᱠᱚᱠᱚ ᱞᱟᱹᱭ ᱞᱮᱜᱼᱟ ᱡᱮ ᱯᱩᱭᱥᱟᱹ ᱦᱟᱸᱜ ᱯᱮ ᱧᱟᱢᱟ᱾ ᱟᱫᱚ ᱯᱩᱭᱥᱟᱹ ᱛᱤᱱᱟᱹᱜ ᱦᱚᱲ ᱠᱚ ᱧᱟᱢ ᱠᱟᱜᱼᱟ, ᱧᱟᱢ ᱠᱟᱜᱼᱟ ᱠᱚ ᱡᱟᱦᱟᱸᱭ ᱠᱚ, ᱩᱱᱠᱩ ᱢᱟ ᱦᱟᱸᱜ ᱟᱹᱰᱤ ᱱᱟᱯᱟᱭ ᱜᱮ, ᱟᱨ ᱡᱟᱦᱟᱸᱭ ᱠᱚ ᱡᱩᱫᱤ ᱵᱟᱠᱚ ᱧᱟᱢ ᱠᱟᱜᱼᱟ, ᱚᱱᱟ ᱵᱟᱠᱷᱨᱟ ᱢᱟ ᱢᱟᱲᱟᱝ ᱠᱷᱚᱡ ᱦᱚᱸᱧ ᱞᱟᱹᱭ ᱟᱹᱜᱩ ᱠᱟᱜᱼᱟ, ᱟᱨ ᱱᱚᱣᱟ ᱵᱷᱤᱰᱤᱭᱳ ᱢᱟᱫᱽᱫᱷᱚᱢ ᱛᱮᱦᱚᱸᱧ ᱞᱟᱹᱭᱟ, ᱞᱚᱜᱚᱱ ᱫᱷᱟᱨᱟ ᱩᱱᱠᱩ ᱠᱚ ᱮᱢᱟ ᱠᱚ ᱛᱟᱵᱚᱱ ᱯᱮ᱾ ᱟᱨ ᱱᱮᱛᱟ ᱢᱚᱱᱛᱨᱤ ᱪᱮᱛᱟᱱ ᱨᱮᱫᱚ ᱵᱷᱚᱨᱥᱟ ᱫᱚ ᱱᱤᱛ ᱫᱚ ᱤᱧ ᱫᱚ ᱵᱟᱹᱧ ᱠᱩᱲᱟᱹᱭᱮᱜᱼᱟ᱾ ᱚᱠᱚᱭ ᱠᱚᱫᱚ ᱯᱮ ᱠᱩᱲᱟᱹᱭᱮᱜᱼᱟ ᱥᱮ ᱵᱟᱝᱟ, ᱤᱧ ᱫᱚ ᱠᱩᱲᱟᱹᱣ ᱵᱟᱹᱧ ᱠᱩᱲᱟᱹᱣ ᱩᱛᱟᱹᱨᱮᱫ ᱜᱮᱭᱟ ᱴᱳᱴᱟᱞ᱾ ᱠᱟᱨᱚᱱ ᱦᱩᱭᱩᱜ ᱠᱟᱱᱟ, ᱡᱟᱦᱟᱸ ᱞᱮᱠᱟ ᱵᱤᱫᱷᱟᱱ ᱥᱚᱵᱷᱟ ᱨᱮᱠᱚ ᱛᱟᱯᱟᱢ ᱠᱟᱱᱟ ᱥᱮ, ᱟᱹᱰᱤ ᱢᱩᱥᱠᱤᱞ, ᱟᱹᱰᱤ ᱫᱩᱠ ᱨᱮᱱᱟᱜ ᱠᱟᱛᱷᱟ᱾ ᱦᱚᱞᱟᱱᱟᱜ ᱠᱷᱚᱵᱚᱨᱤᱧ ᱧᱮᱞᱮᱫ ᱛᱟᱦᱮᱸᱜᱼᱟ, ᱱᱚᱝᱠᱟ ᱠᱚ ᱛᱟᱯᱟᱢ ᱠᱟᱱᱟ, ᱢᱟᱱᱮ ᱠᱚᱝᱜᱨᱮᱥ ᱨᱮᱱ ᱟᱫᱷᱟ ᱫᱚ ᱯᱩᱨᱟᱹ ᱠᱚ ᱚᱰᱚᱠ ᱪᱟᱵᱟ ᱠᱟᱜ ᱠᱚᱣᱟ, ᱥᱚᱥᱯᱮᱱᱰ ᱠᱟᱜ ᱠᱚᱣᱟ ᱠᱚ᱾ ᱢᱟᱱᱮ ᱵᱤᱡᱮᱯᱤ ᱥᱚᱨᱠᱟᱨ, ᱚᱱᱟ ᱢᱟ ᱵᱮᱥ ᱠᱟᱛᱷᱟ ᱜᱮ ᱦᱟᱸᱜ, ᱩᱱᱤ ᱡᱟᱦᱟᱱᱟᱜ ᱜᱮ ᱦᱟᱸᱜ ᱮ ᱪᱤᱠᱟᱹᱭᱮᱫᱼᱟᱭ, ᱟᱡ ᱦᱤᱥᱟᱹᱵ ᱛᱮ ᱠᱚᱨᱟᱣᱮᱫᱼᱟᱭ, ᱡᱩᱫᱤ ᱡᱟᱦᱟᱸᱭ ᱵᱤᱨᱩᱫᱷᱮᱜᱼᱟᱭ, ᱛᱚᱵᱮ ᱩᱱᱤ ᱫᱚᱠᱚ ᱚᱰᱚᱠ ᱩᱛᱟᱹᱨᱮ ᱠᱟᱱᱟ ᱵᱤᱫᱷᱟᱱ ᱥᱚᱵᱷᱟ ᱠᱷᱚᱡ᱾ ᱢᱟᱱᱮ ᱵᱤᱨᱳᱫᱷᱤ ᱫᱚᱞ ᱱᱚᱰᱮ ᱪᱮᱫ ᱦᱚᱸ ᱦᱚᱠ ᱜᱮ ᱵᱟᱹᱱᱩᱜ ᱛᱟᱠᱚᱣᱟ ᱡᱟᱦᱟᱱᱟᱜ ᱵᱟᱨ ᱯᱚᱫ ᱞᱟᱹᱭ ᱵᱟᱠᱷᱨᱟ᱾ ᱡᱩᱫᱤᱢ ᱞᱟᱹᱭᱟ, ᱵᱷᱟᱹᱭ ᱪᱟᱞᱟᱜ ᱢᱮ, ᱡᱩᱫᱤ ᱚᱸᱰᱮ ᱡᱟᱦᱟᱱᱟᱜ ᱮᱢ ᱞᱟᱹᱭ ᱠᱮᱜᱼᱟ ᱩᱱᱠᱩᱣᱟᱜ ᱮᱜᱽᱱᱮᱥ ᱛᱮ, ᱛᱚᱵᱮ ᱢᱟ ᱦᱟᱸᱜ ᱟᱢ ᱠᱚ ᱚᱰᱚᱠᱮᱫ ᱢᱮᱭᱟ, ᱥᱚᱥᱯᱮᱱᱰ ᱩᱛᱟᱹᱨᱮᱫ ᱠᱚᱣᱟ ᱠᱚ᱾ ᱢᱟᱱᱮ ᱟᱹᱰᱤ ᱪᱤᱱᱛᱟᱹ ᱨᱮᱱᱟᱜ ᱠᱟᱛᱷᱟ᱾ ᱟᱠᱚ ᱜᱮᱠᱚ ᱛᱟᱯᱟᱢ ᱠᱟᱱ ᱫᱤᱱ, ᱟᱠᱚ ᱜᱮ ᱛᱟᱯᱟᱢ ᱨᱮᱜᱮ ᱢᱮᱱᱟᱜ ᱠᱚᱣᱟ, ᱟᱠᱚ ᱜᱮ ᱵᱟᱠᱚ ᱯᱚᱴᱟᱜ ᱠᱟᱱ᱾ ᱪᱮᱫ ᱢᱤᱫᱴᱟᱝ ᱡᱮ ᱫᱩᱲᱩᱵ ᱠᱮᱴᱮᱡ ᱠᱟᱛᱮᱫ ᱢᱤᱫᱴᱟᱝ ᱡᱟᱦᱟᱱᱟᱜ ᱮᱢ ᱨᱚᱯᱚᱲᱚᱜᱼᱟ, ᱩᱱᱤ ᱦᱚᱸ ᱢᱤᱫᱴᱟᱝ ᱮᱢᱮᱞᱮ ᱠᱟᱛᱮᱫ ᱮ ᱪᱟᱞᱟᱣ ᱟᱠᱟᱱᱟᱭ, ᱱᱟᱹᱭ ᱦᱚᱸ ᱢᱤᱫᱴᱟᱝ ᱮᱢᱮᱞᱮ ᱠᱟᱛᱮᱫ ᱮ ᱪᱟᱞᱟᱣ ᱟᱠᱟᱱᱟᱭ᱾ ᱦᱩᱭ ᱫᱟᱲᱮᱭᱟᱜᱼᱟ ᱯᱟᱨᱴᱤ ᱯᱮ ᱵᱷᱮᱜᱟᱨ ᱜᱮᱭᱟ, ᱩᱱᱤᱭᱟᱜ ᱯᱟᱨᱴᱤ ᱵᱷᱮᱜᱟᱨ ᱜᱮᱭᱟ, ᱱᱟᱹᱭᱟᱜ ᱯᱟᱨᱴᱤ ᱵᱷᱮᱜᱟᱨ ᱜᱮᱭᱟ, ᱢᱮᱱᱠᱷᱟᱱ ᱠᱟᱹᱢᱤ ᱢᱟ ᱦᱟᱸᱜ ᱢᱤᱫ ᱨᱚᱠᱚᱢ ᱜᱮᱯᱮ ᱠᱟᱹᱢᱤᱭᱟ᱾ ᱥᱮᱭ ᱛᱚ ᱫᱤᱥᱚᱢ ᱨᱮᱱ ᱦᱚᱲ ᱚᱣᱟᱨ ᱵᱟᱧᱪᱟᱣ ᱵᱟᱠᱷᱨᱟ ᱜᱮ ᱡᱟᱦᱟᱱᱟᱜ ᱮᱴᱠᱮᱴᱚᱬᱮ ᱠᱚ ᱟᱨ ᱵᱟᱝ ᱥᱩᱵᱤᱫᱷᱟ ᱥᱩᱡᱳᱜᱽ ᱩᱱᱠᱩ ᱧᱟᱢ ᱵᱟᱠᱷᱨᱟ ᱜᱮ ᱦᱟᱸᱜ ᱯᱮ ᱚᱸᱰᱮ ᱯᱮ ᱥᱮᱴᱮᱨ ᱟᱠᱟᱱᱟ᱾ ᱚᱸᱰᱮ ᱟᱯᱮ ᱫᱩᱲᱩᱵ ᱜᱚᱴᱟ ᱠᱟᱛᱮᱫ ᱵᱮᱥ ᱵᱮᱥ ᱡᱳᱡᱚᱱᱟ ᱯᱮ ᱚᱰᱚᱠᱟ᱾ ᱚᱱᱟ ᱵᱟᱝ ᱠᱟᱛᱮᱫ ᱟᱯᱮ ᱡᱮ ᱚᱠᱟ ᱞᱮᱠᱟ ᱯᱮ ᱛᱟᱯᱟᱢ ᱠᱟᱱᱟ, ᱡᱟᱦᱟᱸ ᱞᱮᱠᱟ ᱟᱞᱮ ᱞᱮ ᱧᱮᱞᱮᱜᱼᱟ, ᱟᱹᱰᱤ ᱫᱩᱠ ᱵᱩᱡᱷᱟᱹᱜ ᱠᱟᱱᱟ᱾ ᱚᱱᱟ ᱠᱷᱟᱹᱛᱤᱨ ᱢᱟᱱᱮ ᱯᱟᱨᱴᱤ ᱯᱚᱞᱤᱴᱤᱠᱥ ᱟᱨ ᱵᱟᱝ ᱱᱩᱠᱩ ᱱᱮᱛᱟ ᱢᱚᱱᱛᱨᱤ ᱪᱮᱛᱟᱱ ᱨᱮ ᱵᱷᱚᱨᱥᱟ ᱜᱮ ᱵᱟᱭ ᱠᱩᱲᱟᱹᱜ ᱠᱟᱱᱟ ᱡᱮ ᱱᱩᱠᱩ ᱡᱟᱦᱟᱱᱟᱜ ᱠᱚ ᱪᱤᱠᱟᱹᱭᱟ ᱟᱵᱚ ᱵᱟᱠᱷᱨᱟ᱾ ᱟᱨ ᱡᱟᱦᱟᱸ ᱛᱤᱱᱟᱹᱜ ᱜᱮ ᱦᱟᱸᱜ ᱱᱮᱛᱟ ᱢᱚᱱᱛᱨᱤ ᱠᱚ ᱦᱮᱡ ᱠᱟᱛᱮᱫ ᱚᱱᱮ ᱡᱮ ᱠᱚ ᱞᱟᱹᱭ ᱦᱚᱴᱚ ᱞᱮᱫ ᱫᱚ ᱡᱮ ᱱᱚᱰᱮ ᱡᱟᱦᱟᱸ ᱛᱤᱱᱟᱹᱜ ᱜᱮ ᱦᱟᱸᱜ ᱯᱮ ᱮᱴᱠᱮᱴᱚᱬᱮ ᱟᱠᱟᱱᱟ, ᱱᱚᱣᱟ ᱟᱨᱮᱞ ᱧᱩᱨ ᱛᱮ ᱚᱲᱟᱜ ᱫᱩᱣᱟᱹᱨ ᱡᱟᱦᱟᱸᱭ ᱠᱚᱣᱟᱜ ᱠᱷᱮᱛᱤ ᱟᱠᱟᱱᱟ, ᱱᱤᱦᱟᱹᱛᱤ ᱦᱟᱸᱜ ᱴᱟᱠᱟ ᱯᱩᱭᱥᱟᱹ ᱯᱮ ᱧᱟᱢᱟ᱾ ᱟᱫᱚ ᱚᱱᱟᱜᱮ ᱥᱟᱝᱥᱚᱱ ᱠᱟᱜᱼᱟ ᱠᱚ, ᱚᱱᱟ ᱦᱚᱸ ᱯᱮᱯᱟᱨ ᱠᱚᱨᱮ ᱟᱣᱩᱴ ᱟᱠᱟᱱᱟ, ᱱᱤᱭᱩᱡᱽ ᱠᱚᱨᱮ ᱦᱚᱸ ᱰᱤᱠᱞᱮᱭᱟᱨ ᱟᱠᱟᱱᱟ᱾ ᱟᱫᱚ ᱥᱟᱹᱨᱤ ᱨᱮ ᱛᱤᱱᱟᱹᱜ ᱠᱚ ᱧᱟᱢ ᱠᱟᱜᱼᱟ, ᱵᱟᱠᱚ ᱧᱟᱢ ᱠᱟᱜᱼᱟ, ᱠᱚᱢᱮᱱᱴ ᱠᱟᱛᱮᱫ ᱵᱟᱰᱟᱭ ᱦᱚᱪᱚᱧ ᱛᱟᱵᱚᱱ ᱯᱮ᱾ ᱪᱮᱫᱟᱜ ᱥᱮ ᱞᱟᱹᱭ ᱢᱟ ᱦᱟᱸᱜ ᱜᱚᱴᱟ ᱠᱚ ᱞᱟᱹᱭ ᱠᱟᱜᱼᱟ, ᱱᱤᱱᱟᱹᱜ ᱠᱳᱴᱤ ᱴᱟᱠᱟ ᱦᱟᱸᱜ ᱞᱮ ᱵᱷᱮᱡᱟ ᱠᱮᱜᱼᱟ᱾ ᱟᱫᱚ ᱥᱟᱹᱨᱤ ᱨᱮ ᱨᱮᱸᱜᱮᱡ ᱦᱚᱲ ᱟᱵᱚᱨᱮᱱ ᱠᱚ ᱧᱟᱢ ᱠᱮᱜᱼᱟ? ᱡᱩᱫᱤ ᱠᱚ ᱧᱟᱢ ᱠᱮᱜᱼᱟ, ᱛᱤᱱᱟᱹᱜ ᱠᱟᱛᱮᱫ ᱠᱚ ᱧᱟᱢ ᱠᱮᱜᱼᱟ, ᱱᱚᱣᱟ ᱨᱮᱱᱟᱜ ᱦᱤᱥᱟᱹᱵ ᱠᱟᱹᱴᱤᱡ ᱠᱚᱢᱮᱱᱴ ᱢᱟᱫᱽᱫᱷᱚᱢ ᱛᱮ ᱵᱟᱰᱟᱭ ᱦᱚᱪᱚᱧ ᱯᱮ᱾ ᱢᱤᱫᱴᱟᱝ ᱯᱷᱮᱢᱤᱞᱤ, ᱢᱟᱱᱮ ᱢᱤᱫᱴᱟᱝ ᱚᱲᱟᱜ ᱯᱨᱚᱛᱤ ᱛᱤᱱᱟᱹᱜ ᱠᱟᱛᱮᱫ ᱠᱚ ᱧᱟᱢ ᱠᱮᱜᱼᱟ? ᱯᱩᱭᱥᱟᱹ ᱜᱮᱠᱚ ᱦᱟᱹᱴᱤᱧ ᱟᱯᱮ ᱠᱟᱱᱟ, ᱥᱮ ᱚᱱᱟ ᱯᱩᱭᱥᱟᱹ ᱤᱫᱤ ᱠᱟᱛᱮᱫ ᱩᱱᱠᱩ ᱚᱲᱟᱜ ᱠᱚ ᱛᱮᱭᱟᱨ ᱟᱯᱮᱭᱟ? ᱢᱟᱱᱮ ᱪᱮᱫ ᱦᱟᱸᱜ ᱠᱚ ᱪᱤᱠᱟᱹ ᱟᱯᱮᱭᱟ, ᱤᱧ ᱢᱟ ᱦᱟᱸᱜ ᱵᱟᱹᱧ ᱵᱟᱰᱟᱭ ᱠᱟᱜᱼᱟ᱾ ᱥᱮ ᱟᱨᱦᱚᱸ ᱛᱤᱱᱟᱹᱜ ᱫᱤᱱ ᱱᱚᱝᱠᱟ ᱟᱯᱮ ᱫᱚ ᱵᱤᱱ ᱚᱲᱟᱜ ᱛᱮᱯᱮ ᱛᱟᱦᱮᱱᱟ? ᱟᱨ ᱡᱚᱢᱟᱜ ᱠᱚᱯᱮ ᱧᱟᱢ ᱠᱮᱜᱼᱟ ᱥᱮ ᱵᱟᱝᱟ? ᱚᱱᱟ ᱯᱩᱭᱥᱟᱹ ᱟᱠᱚ ᱧᱟᱢ ᱯᱚᱨᱮ ᱩᱱᱠᱩ ᱡᱚᱢᱟᱜ ᱠᱚ ᱮᱢᱟ ᱯᱮ ᱠᱟᱱᱟ, ᱥᱮ ᱟᱯᱮ ᱫᱚ ᱤᱱᱠᱟᱹ ᱜᱮ ᱢᱮᱱᱟᱜ ᱯᱮᱭᱟ, ᱡᱚᱢᱟᱜ ᱧᱩᱣᱟᱜ ᱱᱤᱛ ᱫᱷᱟᱹᱵᱤᱡ ᱦᱚᱸ ᱵᱮᱥ ᱴᱷᱤᱠ ᱵᱟᱯᱮ ᱧᱟᱢᱮᱜᱼᱟ? ᱚᱱᱟ ᱠᱟᱹᱴᱤᱡ ᱠᱚᱢᱮᱱᱴ ᱠᱟᱛᱮ ᱵᱟᱰᱟᱭ ᱦᱚᱪᱚᱧ ᱛᱟᱵᱚᱱ ᱯᱮ᱾ ᱟᱨ ᱫᱩᱥᱨᱟᱹ ᱵᱟᱵᱚ ᱡᱚᱲᱟᱭ ᱨᱮᱱ ᱠᱚᱲᱟ, ᱫᱩᱥᱨᱟᱹ ᱥᱟᱭ ᱥᱟᱭ ᱥᱟᱨᱦᱟᱣ ᱤᱧ ᱪᱟᱞ ᱟᱠᱚᱣᱟ, ᱡᱟᱦᱟᱸ ᱞᱮᱠᱟ ᱩᱱᱠᱩ ᱠᱟᱹᱢᱤ ᱦᱚᱨᱟ ᱠᱚ ᱫᱮᱠᱷᱟᱣ ᱠᱟᱜᱼᱟ᱾ ᱩᱱᱠᱩ ᱢᱤᱫᱴᱟᱝ ᱡᱩᱢᱤᱫ ᱠᱟᱛᱮᱫ ᱟᱠᱚᱣᱟᱜ ᱠᱞᱟᱵᱽ ᱯᱟᱦᱴᱟ ᱠᱷᱚᱱ ᱡᱷᱚᱛᱚ ᱦᱚᱲ ᱦᱮᱡ ᱠᱟᱛᱮᱫ ᱯᱮᱭᱟ ᱯᱩᱱᱭᱟ ᱴᱨᱟᱠᱴᱚᱨ ᱟᱹᱜᱩ ᱠᱟᱛᱮᱫ ᱩᱱᱠᱩ ᱡᱟᱦᱟᱸ ᱞᱮᱠᱟ ᱥᱟᱯᱷᱟ ᱠᱟᱹᱢᱤ ᱦᱚᱨᱟ ᱨᱮᱠᱚ ᱪᱷᱩᱴᱟᱹᱣ ᱟᱠᱟᱱᱟ, ᱥᱟᱯᱷᱟ ᱠᱟᱛᱮᱫ ᱚᱱᱟ ᱦᱟᱸᱜ ᱡᱟᱦᱟᱸ ᱛᱤᱱᱟᱹᱜ ᱮᱨᱤᱭᱟ ᱛᱮ ᱚᱱᱠᱟ ᱦᱟᱸᱜ ᱮᱡᱵᱮᱥᱴᱟᱨ ᱠᱚ, ᱴᱟᱭᱤᱞᱥ ᱠᱚ ᱪᱷᱤᱱ ᱪᱷᱟᱹᱛᱟᱹᱨ ᱠᱟᱛᱮᱫ ᱧᱩᱨ ᱞᱮᱱᱟ, ᱚᱱᱟ ᱠᱚ ᱡᱷᱚᱛᱚ ᱠᱚ ᱠᱞᱤᱱ ᱠᱟᱜᱼᱟ ᱦᱟᱸᱜ᱾ ᱚᱱᱟ ᱢᱚᱱᱮ ᱢᱟ ᱦᱟᱸᱜ ᱡᱷᱚᱛᱚ ᱦᱚᱲᱟᱜ ᱢᱟ ᱵᱟᱝ ᱛᱟᱦᱮᱱ ᱛᱟᱵᱚᱱᱟ ᱚᱱᱟ ᱠᱟᱹᱢᱤ ᱪᱮᱛᱟᱱ ᱨᱮ ᱢᱚᱱᱮ ᱢᱟ ᱦᱟᱸᱜ, ᱚᱱᱟ ᱫᱚ ᱡᱷᱚᱛᱚ ᱦᱚᱲᱟᱜ ᱫᱚ ᱵᱟᱝ ᱛᱟᱦᱮᱱᱟ, ᱠᱤᱪᱷᱩ ᱜᱟᱱ ᱦᱚᱲᱟᱜ ᱜᱮ ᱛᱟᱦᱮᱱᱟ᱾ ᱟᱨ ᱵᱟᱵᱚ ᱡᱚᱲᱟ ᱨᱮᱱ ᱠᱚᱲᱟ ᱠᱚᱣᱟᱜ ᱫᱚ ᱚᱱᱟ ᱫᱚ ᱨᱮᱠᱚᱨᱰ ᱠᱟᱱ ᱛᱟᱠᱚᱣᱟ᱾ ᱩᱱᱠᱩ ᱫᱚ ᱟᱹᱰᱤ ᱢᱟᱲᱟᱝ ᱠᱷᱚᱡ ᱜᱮ, ᱵᱟᱵᱚ ᱡᱚᱲᱟ ᱟᱹᱛᱩ ᱢᱟ ᱤᱧ ᱦᱚᱸᱧ ᱪᱟᱞᱟᱣ ᱟᱠᱟᱱ ᱜᱮᱭᱟ, ᱟᱹᱰᱤ ᱢᱟᱲᱟᱝ ᱠᱷᱚᱡ ᱜᱮ ᱩᱱᱠᱩ ᱫᱚ ᱟᱠᱚ ᱴᱚᱞᱟ ᱡᱟᱦᱟᱸ ᱞᱮᱠᱟ ᱥᱟᱯᱷᱟ ᱥᱩᱛᱨᱟᱹ ᱠᱚ ᱫᱚᱦᱚ ᱠᱟᱜᱼᱟ, ᱡᱟᱦᱟᱸ ᱞᱮᱠᱟ ᱠᱞᱤᱱ ᱛᱮ ᱟᱠᱚ ᱢᱤᱫᱴᱟᱝ ᱨᱮᱠᱚᱨᱰ ᱠᱚ ᱧᱟᱢ ᱠᱟᱜᱼᱟ, ᱯᱩᱨᱟᱹ ᱴᱚᱞᱟ ᱥᱩᱨ ᱠᱚᱨᱮ ᱟᱨ ᱵᱟᱝ ᱱᱤᱭᱩᱡᱽ ᱠᱚᱨᱮ ᱦᱚᱸ ᱟᱹᱰᱤᱜᱟᱱ ᱠᱚᱵᱷᱚᱨ ᱟᱠᱟᱱᱟ ᱡᱮ ᱵᱟᱵᱚ ᱡᱚᱲᱟ ᱟᱹᱛᱩ ᱫᱚ ᱟᱹᱰᱤ ᱠᱞᱤᱱ ᱟᱹᱛᱩ ᱠᱟᱱᱟ, ᱟᱹᱰᱤ ᱯᱚᱨᱤᱥᱠᱟᱨ, ᱩᱱᱠᱩ ᱥᱚᱪᱪᱷᱚᱛᱟ ᱪᱮᱛᱟᱱ ᱨᱮ ᱟᱹᱰᱤᱜᱟᱱ ᱫᱷᱮᱭᱟᱱ ᱠᱚ ᱮᱢᱟᱜᱼᱟ᱾ ᱛᱚ ᱚᱱᱠᱟ ᱜᱮ ᱱᱚᱜᱼᱚᱭ ᱡᱮ ᱮᱴᱠᱮᱴᱚᱬᱮ ᱦᱩᱭᱮᱱ ᱫᱚ ᱟᱨᱮᱞ ᱧᱩᱨ ᱛᱮ ᱚᱲᱟᱜ ᱫᱩᱣᱟᱹᱨ ᱡᱟᱦᱟᱸ ᱞᱮᱠᱟ ᱪᱷᱤᱱ ᱪᱷᱚᱛᱚᱨ ᱟᱠᱟᱱᱟ, ᱛᱚ ᱚᱱᱟ ᱠᱚ ᱯᱩᱨᱟᱹ ᱥᱟᱯᱷᱟ ᱠᱟᱹᱢᱤ ᱨᱮ ᱯᱮᱭᱟ ᱯᱩᱱᱭᱟ ᱴᱨᱟᱠᱴᱚᱨ ᱤᱫᱤ ᱠᱟᱛᱮᱫ ᱵᱟᱵᱚ ᱡᱚᱲᱟ ᱨᱤᱱ ᱠᱚᱲᱟ ᱟᱠᱚᱣᱟᱜ ᱠᱞᱟᱵᱽ ᱯᱟᱦᱴᱟ ᱠᱷᱚᱱ ᱯᱩᱨᱟᱹ ᱠᱚ ᱪᱷᱩᱴᱟᱹᱣ ᱟᱠᱟᱱᱟ ᱟᱹᱰᱤ ᱡᱳᱨᱥᱳᱨ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱚᱱᱮ ᱚᱱᱠᱟ ᱠᱚᱢᱮᱱᱴ ᱠᱟᱛᱮ ᱱᱤᱦᱟᱹᱛᱤ ᱯᱮ ᱵᱟᱰᱟᱭ ᱦᱚᱪᱚᱧᱟ ᱪᱮᱫ ᱠᱚ ᱠᱟᱹᱢᱤ ᱦᱚᱨᱟ ᱦᱩᱭ ᱟᱠᱟᱱᱟ ᱥᱮ ᱵᱟᱝᱟ᱾ ᱢᱟ ᱮᱱᱠᱷᱟᱱ ᱱᱚᱣᱟ ᱵᱷᱤᱰᱤᱭᱳ ᱫᱚᱧ ᱢᱩᱪᱟᱹᱫ ᱠᱮᱜᱼᱟ᱾ ᱡᱚᱦᱟᱨ ᱜᱮ᱾